ᱢᱟᱹᱪᱤ ᱨᱮᱱᱟᱜ ᱛᱮᱦᱮᱧ ᱫᱩᱲᱩᱵ ᱟᱠᱟᱱ ᱫᱮᱥ ᱯᱟᱨᱜᱟᱱᱟ ᱵᱟᱹᱭᱡᱩ ᱢᱩᱨᱢᱩ ᱟᱨ ᱚᱱᱟ ᱥᱟᱶᱛᱮ ᱢᱟᱹᱱ ᱢᱟᱹᱪᱤ ᱨᱮ ᱥᱟᱱᱟᱢ ᱫᱩᱲᱩᱵ ᱟᱠᱟᱱ ᱯᱟᱨᱜᱟᱱᱟ ᱠᱚ ᱟᱨ ᱢᱟᱹᱱᱟᱱ ᱯᱮᱲᱟ ᱠᱚ ᱟᱨ ᱥᱟᱢᱱᱮ ᱨᱮ ᱫᱩᱲᱩᱵ ᱟᱠᱟᱱ ᱵᱚᱭᱦᱟ ᱢᱤᱥᱤᱠᱟ ᱠᱚ ᱟᱨ ᱜᱚ ᱵᱟᱵᱟ ᱠᱚ, ᱥᱟᱱᱟᱢ ᱠᱚ ᱟᱹᱞᱤᱧᱟᱜ ᱞᱟᱥᱟᱲᱦᱮᱫ ᱦᱩᱞ ᱡᱚᱦᱟᱨ᱾ ᱵᱚᱭᱦᱟ ᱠᱚ, ᱛᱮᱦᱮᱧ ᱫᱚ ᱱᱚᱣᱟ ᱨᱟᱸᱜᱟᱣ ᱨᱮᱞᱤ ᱠᱟᱱᱟ, ᱢᱟᱱᱮ ᱟᱠᱨᱳᱥ, ᱨᱟᱹᱜᱤ᱾ ᱛᱚ ᱨᱟᱹᱜᱤ ᱯᱮ ᱵᱩᱡᱷᱟᱹᱣᱮᱫᱼᱟ ᱪᱮ ᱵᱟᱝᱟ? ᱟᱨᱮ ᱨᱟᱹᱜᱤ ᱯᱮ ᱵᱩᱡᱷᱟᱹᱣᱮᱫᱼᱟ ᱪᱮ ᱵᱟᱝᱟ? ᱪᱮᱫᱟᱜ ᱟᱹᱠᱤᱱ ᱟᱹᱫᱤᱵᱟᱹᱥᱤ ᱪᱮᱛᱟᱱ ᱨᱮ ᱢᱚᱫᱷᱭᱚ ᱯᱨᱚᱫᱮᱥ ᱨᱮᱠᱚ ᱯᱮᱥᱟᱵᱟ, ᱢᱟᱱᱮ ᱵᱚᱦᱚᱜ ᱨᱮᱠᱚ ᱪᱩᱰᱩ ᱟᱵᱚᱱᱟ᱾ ᱟᱨ ᱱᱚᱰᱮ ᱟᱵᱚ ᱫᱷᱚᱨᱚᱢ ᱛᱷᱟᱱ ᱠᱚ ᱮᱲᱮ ᱵᱚᱱᱟ᱾ ᱱᱚᱣᱟ ᱫᱚ ᱪᱮᱫ ᱠᱟᱱᱟ? ᱱᱚᱣᱟ ᱟᱹᱫᱤᱵᱟᱹᱥᱤ ᱠᱚ ᱫᱚ ᱵᱟᱝᱟ, ᱨᱮᱸᱜᱮᱡ ᱦᱚᱲ ᱠᱚ ᱱᱚᱝᱠᱟᱭᱮᱫ ᱵᱚᱱᱟ, ᱨᱮᱸᱜᱮᱡ ᱟᱠᱟᱱ ᱛᱮᱵᱚᱱ ᱱᱚᱝᱠᱟᱭᱮᱫ ᱵᱚᱱᱟ ᱠᱚ᱾ ᱟᱫᱚ ᱠᱚ ᱢᱮᱱᱟ, ᱞᱟᱹᱲᱦᱟᱹᱭ ᱪᱮᱠᱟᱢ ᱫᱟᱲᱮᱭᱟᱜᱼᱟ? ᱟᱹᱞᱤᱧ ᱫᱚ ᱞᱟᱹᱲᱦᱟᱹᱭ ᱫᱟᱲᱮ ᱨᱮᱱᱟᱜ ᱯᱷᱚᱨᱢᱩᱞᱟ ᱞᱤᱧ ᱞᱟᱹᱭᱟ᱾ ᱟᱵᱚᱨᱮᱱ ᱡᱩᱫᱤ ᱦᱟᱯᱲᱟᱢ ᱠᱚ 12 ᱥᱮᱨᱢᱟ ᱱᱚᱰᱮ ᱠᱚ ᱵᱤᱪᱟᱹᱨ ᱞᱮᱜᱼᱟ, ᱱᱚᱣᱟ ᱠᱟᱛᱷᱟ ᱫᱚ ᱱᱚᱰᱮ ᱠᱚ ᱚᱞ ᱫᱚᱦᱚ ᱟᱠᱟᱫᱼᱟ᱾ ᱟᱨ ᱱᱚᱣᱟ ᱠᱟᱛᱷᱟ ᱥᱚᱝᱵᱤᱫᱷᱟᱱ ᱨᱮ ᱚᱞ ᱢᱮᱱᱟᱜᱼᱟ, ᱟᱨ ᱱᱚᱣᱟ ᱛᱮ ᱫᱤᱥᱚᱢ ᱪᱟᱞᱟᱜ ᱠᱟᱱᱟ᱾ ᱱᱚᱣᱟ ᱯᱮ ᱵᱟᱲᱟᱭ ᱪᱮ ᱵᱟᱝ? ᱟᱫᱚ ᱞᱟᱹᱲᱦᱟᱹᱭ ᱫᱟᱲᱮ ᱞᱟᱹᱜᱤᱫ ᱫᱚ ᱠᱚᱛᱚ ᱜᱟᱱ ᱯᱷᱚᱨᱢᱩᱞᱟ ᱢᱮᱱᱟᱜᱼᱟ᱾ ᱟᱹᱞᱤᱧ 3 ᱢᱤᱱᱤᱴ ᱛᱮᱜᱮ ᱞᱤᱧ ᱪᱟᱵᱟᱭᱟ᱾ ᱞᱟᱹᱲᱦᱟᱹᱭ ᱫᱟᱲᱮ ᱞᱟᱹᱜᱤᱫ ᱯᱷᱚᱨᱢᱩᱞᱟ ᱢᱮᱱᱟᱜᱼᱟ᱾ ᱢᱮᱱᱟᱠᱚ, लड़ाई दुश्मनों के विरुद्ध लड़ा जाता है, दुश्मनों को साथ लेकर नहीं लड़ा जाता है। ᱛᱮᱦᱮᱧ ᱟᱹᱞᱤᱧ ᱫᱩᱥᱢᱟᱱ ᱚᱠᱚᱭ ᱠᱟᱱᱟ? ᱟᱹᱞᱤᱧ ᱫᱚ ᱛᱮᱦᱮᱧ ᱫᱚ ᱟᱹᱞᱤᱧ ᱫᱚ ᱞᱟᱹᱭ ᱞᱮᱠᱷᱟᱱ ᱠᱞᱤᱭᱟᱨ ᱞᱤᱧ ᱞᱟᱹᱭᱟ᱾ ᱟᱹᱞᱤᱧ ᱡᱮᱛᱮ ᱯᱚᱞᱤᱴᱤᱥᱤᱭᱟᱱ ᱱᱩᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱯᱚᱞᱤᱴᱤᱥᱤᱭᱟᱱ ᱡᱮᱛᱮ ᱵᱟᱹᱭᱨᱤ ᱠᱟᱱᱟ ᱠᱚ, ᱡᱮᱛᱮ ᱠᱚ ᱢᱤᱞᱟᱹ ᱡᱩᱞᱟᱹ ᱠᱟᱱᱟ ᱠᱚ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ᱾ अरे, सेंट्रल गवर्नमेंट का योजना डीटीसी तो स्टेट गवर्नमेंट का बिना परमिशन से कैसे सर्वे करेगा? अरे भाई, हिस्सा किसका है? स्टेट गवर्नमेंट का हिस्सा बोलो ना। समझना होगा ये चीज हमको। ये पैसा किसका लगा है? पूंजीपतियों का। क्या हमको हाइड्रो पावर बनने से हमको हिस्सा मिलेगा? शेयर मिल सकता है? नहीं। नहीं मिलेगा। किसके लिए बनेगा पावर? बंगालियों को, यूपी के लिए या पंजाब के लिए पावर बनेगा। क्या उसके लिए मेरे धर्म स्थान को हम जाने दें? नहीं। नहीं। उसके लिए कोई खून बहाने का जरूरत नहीं है। केवल हमको तकनीकी रूप से लड़ाई लड़ना है, कानूनी रूप से भी लड़ाई लड़ना होगा। आज के युग में तीर तलवार से नहीं चलेगा। माओवादियों ने 50 साल लड़ाई लड़ा। सरकार से सके। एलटीटी ने 150 साल से ज्यादा लड़ाई लड़े, सीरिया लड़े, खत्म हो गए। सरकार के पास बंदूक है, बंदूक की फैक्ट्री है, गोलियां बनाती है। आदिवासी के पास तीर है तो डंडा नहीं है, डंडा है तो नंगा है, डंडा है तो नंगा है। तो लड़ाई आज हमको इस तरह का आंदोलन से नहीं, हमको कानूनी रूप से लड़ाई लड़ना, जीतना होगा कानूनी रूप से। ये भीड़ देख के सरकार नहीं डरती है। भीड़ का एक विचारधारा होना चाहिए। भीड़ का एक विचारधारा जिसका होगा, वही लड़ाई जीतेगा। मैं पूरे भारत में भारत सरकार को हिलाया था और मुझे 3 साल जेल में रखे। क्या 3 साल के बाद मुझे डरा पाए? तो कानून की आपको जानकारी आपको लेना होगा, संविधान की ज्ञान आपको लेना होगा। बहुत सारा जजमेंट है मेरे पास, जजमेंट मैं लेके आया हूं, उसको नहीं बता रहा। ये वन अधिकार हमारा, बहुत सारा ये वन अधिकार अधिनियम हमारे पास है, लेकिन फॉरेस्ट कंजर्वेशन एक्ट अभी आया तो मेरे को ग्राम सभा भी खत्म कर देगा, पेशा को भी खत्म कर देगा। तो ये समझना होगा दुश्मन कौन हुआ, किसका पैसा में पॉलिटिशियन ये लोग खड़ा होता है, कॉर्पोरेट का पैसा में। तो कॉर्पोरेट मेरा दुश्मन है। यदि मेरे पास भी आज पैसा होता तो हाइड्रो पावर हम लगाएंगे, कहां लगाएंगे हम तय करेंगे, ग्राम सभा तय करेगी। आज ये पूंजीपति तय कर रहा कि यहां आदिवासी जहां पर है वहीं पर डेवलपमेंट का पॉलिसी लाएगा, ᱚᱸᱰᱮ ᱜᱮᱠᱚ ᱵᱤᱠᱟᱥ ᱨᱮᱱᱟᱜ ᱭᱳᱡᱚᱱᱟ ᱠᱚ ᱟᱹᱜᱩᱭᱮᱫᱼᱟ᱾ ᱱᱚᱣᱟ ᱯᱮᱭᱟ ᱵᱩᱨᱩ ᱫᱚ ᱵᱟᱝᱟ, ᱢᱟᱨᱟᱝ ᱵᱩᱨᱩ ᱟᱨ ᱱᱚᱣᱟ ᱞᱩᱜᱩ ᱵᱩᱨᱩ ᱟᱨ ᱟᱡᱚᱫᱤᱭᱟᱹ ᱵᱩᱨᱩ ᱥᱩᱢᱩᱝ ᱫᱚ ᱵᱟᱝᱟ, ᱠᱟᱹᱯᱤ ᱵᱩᱨᱩ ᱦᱚᱸ ᱪᱟᱞᱟᱜ ᱠᱟᱱᱟ ᱵᱚᱭᱦᱟ ᱠᱚᱧ ᱞᱟᱹᱭ ᱟᱯᱮ ᱠᱟᱱᱟ᱾ ᱤᱧ 23 ᱛᱟᱹᱨᱤᱠᱷ ᱦᱤᱞᱳᱜ ᱠᱚ ᱦᱚᱦᱚᱣᱟᱫᱤᱧ ᱛᱟᱦᱮᱱᱚᱜ ᱠᱟᱹᱯᱤ ᱵᱩᱨᱩ, ᱡᱟᱦᱟᱸ ᱨᱮ ᱯᱚᱱᱰᱤᱛ ᱨᱚᱜᱷᱩᱱᱟᱛᱷ ᱢᱩᱨᱢᱩ ᱛᱚᱯᱚᱥᱭᱟ ᱠᱟᱛᱮ ᱚᱞ ᱪᱤᱠᱤ ᱟᱵᱚᱣᱟᱜ ᱢᱮᱫ ᱢᱟᱨᱥᱟᱞᱮ ᱱᱚᱣᱟ ᱩᱯᱮᱞ ᱟᱠᱟᱣᱟᱫ ᱵᱚᱱᱟ, ᱚᱱᱟ ᱦᱚᱸᱠᱚ ᱟᱹᱠᱷᱨᱤᱧᱮᱜᱼᱟ᱾ ᱟᱨ ᱚᱱᱟ ᱯᱟᱛᱟ ᱞᱤᱧ ᱞᱟᱜᱟᱣ ᱠᱮᱜᱼᱟ, ᱚᱲᱟᱜ ᱰᱷᱤᱝᱠᱤ ᱜᱮᱠᱚ ᱛᱟᱭᱟᱱ ᱟᱠᱟᱱᱟ᱾ ᱚᱲᱟᱜ ᱰᱷᱤᱝᱠᱤ ᱜᱮᱠᱚ ᱛᱟᱭᱟᱱᱚᱜ ᱠᱷᱟᱱ ᱤᱱᱟᱹ ᱠᱷᱟᱱ ᱪᱤᱠᱟ ᱵᱚᱱ ᱵᱟᱧᱪᱟᱜᱼᱟ? ᱥᱚᱢᱚᱥᱭᱟ ᱱᱚᱣᱟ ᱛᱟᱵᱚᱱ ᱦᱮᱡ ᱟᱠᱟᱱᱟ᱾ ᱠᱟᱹᱦᱤ ᱱᱟ ᱠᱟᱹᱦᱤ ᱵᱟᱠᱚ ᱢᱮᱱᱟ, ᱵᱤᱵᱷᱤᱥᱚᱱ, ᱡᱚᱭᱪᱟᱸᱫ ᱟᱨ ᱢᱤᱨᱡᱟᱯᱷᱟᱨ ᱡᱩᱫᱤ ᱛᱟᱦᱮᱱ ᱠᱷᱟᱱ ᱚᱱᱟ ᱞᱟᱹᱲᱦᱟᱹᱭ ᱵᱟᱭ ᱫᱟᱲᱮᱭᱟᱜᱼᱟ᱾ ᱛᱚ ᱵᱚᱭᱦᱟ ᱠᱚ, ᱚᱠᱛᱚ ᱠᱚᱢ ᱜᱮᱭᱟ, ᱞᱟᱹᱲᱦᱟᱹᱭ ᱟᱵᱚᱱ, ᱢᱮᱱᱟᱠᱚ, "लड़ेंगे, जीतेंगे, लड़ने के पहले सीखेंगे, लड़ने के पहले सीखेंगे।" ᱛᱚ ᱱᱚᱣᱟ ᱱᱟᱨᱟ ᱠᱚ ᱮᱢ ᱵᱟᱲᱟ ᱠᱟᱛᱮᱫ ᱜᱮ ᱟᱹᱞᱤᱧ ᱚᱠᱛᱚ ᱵᱟᱝ ᱵᱟᱹᱲᱛᱤ ᱦᱟᱛᱟᱣ ᱠᱟᱛᱮᱫ ᱟᱹᱞᱤᱧ ᱪᱟᱪᱟᱞᱤᱭᱟᱹ ᱢᱟᱱ ᱥᱩᱨᱮᱱᱫᱨᱚ ᱴᱩᱰᱩ ᱱᱚᱣᱟ ᱢᱟᱭᱤᱠ ᱞᱤᱧ ᱮᱢᱟ ᱠᱤᱱᱟ᱾ ᱡᱚᱦᱟᱨ᱾